ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱛᱮᱦᱮᱧ ᱫᱚ ᱪᱟᱞᱟᱜ ᱠᱟᱱᱟ ᱤᱧ ᱵᱟᱵᱟ ᱛᱟᱠᱚ ᱴᱷᱮᱱ᱾ ᱟᱨ ᱤᱧ ᱵᱟᱵᱟ ᱛᱟᱹᱠᱤᱱ ᱠᱟᱹᱴᱤᱡ ᱱᱟᱥᱮᱱᱟᱜ ᱠᱤᱱ ᱚᱥᱩᱵᱤᱫᱷᱟ ᱜᱮᱭᱟ ᱟᱭᱳ᱾ ᱛᱚ ᱧᱮᱧᱮᱞ ᱞᱤᱧ ᱪᱟᱞᱟᱜ ᱠᱟᱱᱟ, ᱟᱫᱚ ᱮᱠᱞᱟ ᱜᱮ ᱪᱟᱞᱟᱜ ᱠᱟᱱᱟ, ᱵᱟᱱᱟ ᱦᱚᱲ ᱫᱚ ᱵᱟᱹᱞᱤᱧ ᱪᱟᱞᱟᱜ ᱠᱟᱱᱟ᱾ ᱛᱚ ᱜᱟᱯᱟ ᱜᱮᱞᱤᱧ ᱨᱩᱣᱟᱹᱲᱚᱜ ᱠᱷᱟᱱ᱾ ᱟᱨ ᱴᱷᱤᱠ ᱜᱮᱭᱟ, ᱱᱤᱛᱚᱜ ᱫᱚ ᱴᱨᱮᱱ ᱨᱤᱧ ᱫᱮᱡ ᱠᱟᱱᱟ, 5:40 ᱥᱟᱸᱛᱨᱟᱜᱟᱪᱷᱤ ᱨᱮ ᱟᱲᱟᱜᱟᱭ᱾ ᱟᱨ ᱚᱱᱛᱮ 8:30 ᱨᱮ ᱡᱷᱟᱲᱜᱨᱟᱢ ᱥᱮᱴᱮᱨᱟ᱾ ᱟᱨ ᱡᱷᱟᱲᱜᱨᱟᱢ ᱠᱷᱚᱱᱟᱜ ᱫᱚ ᱱᱟᱦᱟᱜ ᱟᱵᱟᱨ ᱵᱟᱥ ᱛᱤᱧ ᱪᱟᱞᱟᱜᱼᱟ᱾ ᱴᱷᱤᱠ ᱜᱮᱭᱟ, ᱛᱚᱵᱮ ᱛᱟᱦᱮᱱ ᱯᱮ ᱱᱚᱣᱟ ᱵᱷᱤᱰᱤᱭᱳ ᱛᱟᱞᱟᱛᱮ᱾ ᱦᱳᱭ ᱛᱚᱨᱟᱱ ᱴᱨᱮᱱ ᱡᱷᱟᱲᱜᱨᱟᱢ ᱨᱤᱧ ᱟᱬᱜᱚᱭᱮᱱᱟᱹᱧ᱾ ᱟᱨ ᱵᱟᱥ ᱥᱟᱵ ᱦᱩᱭᱩᱜ ᱠᱷᱟᱡ ᱵᱟᱥ ᱥᱴᱮᱱᱰ ᱯᱟᱸᱪᱢᱟᱛᱷᱟ ᱢᱳᱲ ᱤᱧ ᱪᱟᱞᱟᱜ ᱠᱟᱱᱟ, ᱡᱷᱟᱲᱜᱨᱟᱢ ᱠᱷᱚᱱ ᱡᱟᱦᱟᱸ ᱴᱨᱮᱱ ᱛᱤᱧ ᱟᱬᱜᱚᱭᱮᱱᱟ᱾ ᱟᱨ ᱚᱸᱰᱮᱱᱟᱜ ᱵᱟᱥ ᱥᱟᱵ ᱦᱩᱭᱩᱜᱼᱟ᱾ ᱴᱷᱤᱠ ᱜᱮᱭᱟ, ᱦᱟᱯᱮ ᱱᱚᱰᱮ ᱤᱧ ᱠᱟᱭᱨᱟ ᱠᱚ ᱠᱟᱹᱴᱤᱡ ᱤᱧ ᱦᱟᱛᱟᱣᱟ, ᱠᱟᱭᱨᱟ ᱠᱚ ᱟᱨ ᱟᱝᱜᱩᱨ ᱠᱚ ᱠᱟᱹᱴᱤᱡ ᱤᱧ ᱦᱟᱛᱟᱣᱟ, ᱟᱯᱮᱞ ᱠᱚ᱾ ᱱᱚᱜᱼᱚᱭ ᱱᱚᱰᱮ ᱠᱟᱭᱨᱟ ᱠᱚ ᱠᱟᱹᱴᱤᱡ ᱤᱧ ᱦᱟᱛᱟᱣᱟᱹᱧ ᱟᱨ ᱞᱮᱵᱩ ᱠᱚ, ᱟᱯᱮᱞ ᱠᱚ ᱟᱨ ᱠᱚᱞᱟ ᱠᱚᱛᱚ ᱠᱚᱨᱮ? কলা, ওইটা, ওইটা। আর আঙ্গুর হচ্ছে 100। আঙ্গুর 100। ᱴᱷᱤᱠ ᱟᱪᱷᱮ, ᱦᱟᱯᱮ ᱦᱟᱛᱟᱣ ᱞᱟᱹᱜᱤᱫ ᱱᱚᱰᱮ᱾ ᱵᱮᱞᱯᱟᱦᱟᱲᱤ ᱵᱟᱥ ᱤᱧ ᱧᱟᱢ ᱠᱮᱫᱟ, ᱦᱟᱯᱮᱧ ᱫᱮᱡ ᱞᱮᱱᱜᱮ᱾ আস্তে, আস্তে, আস্তে। বেলপাহাড়ি, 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 বেলপাহাড়ি। ᱛᱚ ᱱᱚᱜᱼᱚᱭ ᱵᱟᱵᱟ ᱛᱟᱠᱚ ᱚᱲᱟᱜ ᱤᱧ ᱥᱮᱴᱮᱨ ᱠᱮᱫᱟ᱾ ᱟᱨ ᱟᱭᱳ ᱠᱟᱹᱴᱤᱡ ᱱᱟᱥᱮᱱᱟᱜ ᱞᱟᱸᱜᱟ ᱞᱟᱸᱜᱟᱭ ᱵᱩᱡᱷᱟᱹᱣ ᱮᱫᱟᱭ᱾ ᱟᱨ ᱦᱟᱯᱮ ᱩᱫᱩᱜ ᱟᱯᱮ ᱠᱟᱹᱱᱟᱹᱧ᱾ ᱵᱟᱵᱟ ᱫᱚ ᱱᱚᱜᱼᱚᱭ ᱫᱩᱲᱩᱵ ᱠᱟᱱᱟᱭ᱾ ᱟᱫᱚ ᱚᱱᱟ ᱟᱹᱜᱩ ᱛᱚᱨᱟ ᱠᱟᱹᱫᱤᱧ, ᱚᱱᱟ ᱠᱚᱜᱮ ᱡᱚᱢ ᱫᱟᱭ᱾ ᱟᱫᱚ ᱥᱮᱛᱟᱜ ᱠᱷᱚᱱᱟᱜ ᱚᱱᱠᱟ ᱠᱷᱟᱨᱟᱯ ᱜᱮ ᱵᱩᱡᱷᱟᱹᱣ ᱫᱟᱭ, ᱭᱳ ᱦᱚᱸ ᱞᱟᱸᱜᱟ ᱞᱟᱸᱜᱟ ᱠᱟᱱᱟᱭ᱾ ᱟᱫᱚ ᱡᱚᱜ ᱦᱚᱸ ᱵᱟᱹᱠᱤᱱ ᱡᱚᱜ ᱠᱟᱫᱟ ᱟᱨ ᱤᱥᱤᱱ ᱠᱚᱦᱚᱸ ᱟᱹᱣᱨᱤ ᱠᱤᱱ ᱤᱥᱤᱱᱟᱠᱤᱱ᱾ ᱛᱚ ᱱᱚᱜᱼᱚᱭ ᱦᱮᱡ ᱠᱟᱹᱱᱟᱹᱧ, ᱟᱫᱚ ᱠᱟᱹᱴᱤᱡ ᱨᱟᱪᱟ ᱠᱚᱦᱚᱸ ᱤᱧ ᱡᱚᱜ ᱫᱟᱹᱧ ᱤᱧ ᱟᱨᱠᱤ᱾ ᱟᱨ ᱟᱫᱚ ᱱᱟᱜ ᱪᱚᱸᱫᱟ ᱦᱩᱭᱩᱜᱼᱟ᱾ ᱟᱫᱚ ᱤᱥᱤᱱ ᱦᱩᱭᱩᱜᱼᱟ᱾ ᱨᱟᱪᱟ ᱦᱚᱸ ᱵᱟᱹᱠᱤᱱ ᱡᱚᱜ ᱠᱟᱫᱟ ᱠᱤᱱ᱾ ᱞᱟᱸᱜᱟ ᱞᱟᱸᱜᱟ ᱜᱮ ᱵᱩᱡᱷᱟᱹᱣ ᱮᱫᱟ, ᱟᱨ ᱫᱟᱲᱮ ᱦᱚᱸ ᱵᱟᱭ ᱵᱩᱡᱷᱟᱹᱣ ᱮᱫᱟ, ᱟᱨ ᱛᱤ ᱡᱟᱸᱜᱟ ᱠᱚ ᱠᱟᱹᱴᱤᱡ ᱯᱷᱩᱞᱟᱹᱣ ᱯᱷᱩᱞᱟᱹᱣ ᱟᱠᱟᱱ ᱛᱟᱭᱟ, ᱟᱨ ᱥᱟᱦᱮᱫ ᱠᱚ ᱠᱟᱹᱴᱤᱡ ᱯᱨᱚᱵᱞᱮᱢ ᱵᱩᱡᱷᱟᱹᱣ ᱮᱫᱟᱭ᱾ ᱟᱫᱚ ᱨᱟᱪᱟ ᱠᱚ ᱵᱟᱹᱠᱤᱱ ᱡᱚᱜ ᱠᱟᱫᱟ, ᱟᱫᱚ ᱚᱱᱟᱜᱮ ᱠᱟᱹᱴᱤᱡ ᱤᱧ ᱡᱚᱜ ᱤᱫᱤᱧ, ᱟᱫᱚ ᱫᱟᱠᱟ ᱞᱮ ᱪᱚᱸᱫᱟᱭᱟ᱾ ᱫᱟᱠᱟ ᱦᱚᱸ ᱵᱟᱹᱠᱤᱱ ᱤᱥᱤᱱ ᱠᱟᱫᱟ᱾ ᱦᱮᱸ, ᱡᱚᱜ ᱦᱩᱭ ᱠᱤᱫᱤᱧ᱾ ᱟᱫᱚ ᱱᱤᱛᱚᱜ ᱫᱚ ᱠᱟᱹᱴᱤᱡ ᱪᱚᱸᱫᱟ ᱦᱩᱭᱩᱜᱼᱟ ᱫᱟᱠᱟ᱾ ᱫᱟᱠᱟ ᱤᱥᱤᱱ ᱦᱩᱭᱩᱜᱼᱟ, ᱜᱟᱯᱟ ᱫᱚ ᱦᱟᱸᱜ ᱠᱷᱟᱱ ᱤᱫᱤ ᱦᱩᱭᱩᱜᱼᱟ ᱠᱟᱹᱴᱤᱡ ᱰᱟᱠᱛᱟᱨ ᱴᱷᱮᱱ ᱫᱚ ᱪᱮᱠᱟᱯ ᱦᱩᱭᱩᱜ ᱠᱟᱱᱟ, ᱢᱟᱭᱟᱢ ᱠᱚ ᱯᱚᱨᱤᱠᱠᱷᱟ᱾ ᱦᱚᱞᱟ ᱢᱟᱭᱟᱢ ᱯᱚᱨᱤᱠᱠᱷᱟ ᱦᱩᱭ ᱠᱟᱱ ᱛᱟᱭᱟ ᱟᱭᱳᱣᱟᱜ ᱫᱚ, ᱟᱨ ᱚᱱᱟ ᱤᱠᱳ ᱱᱟᱜ ᱦᱩᱭᱩᱜᱼᱟ ᱜᱟᱯᱟ, ᱜᱟᱯᱟ ᱡᱷᱟᱲᱜᱨᱟᱢ ᱤᱫᱤ ᱦᱩᱭᱩᱜᱼᱟ ᱠᱷᱟᱡ᱾ ᱟᱫᱚ ᱡᱷᱟᱲᱜᱨᱟᱢ ᱱᱟᱜ ᱪᱟᱞᱟᱣ ᱦᱩᱭᱩᱜᱼᱟ ᱟᱨᱠᱤ᱾ ᱟᱫᱚ ᱚᱲᱟᱜ ᱫᱩᱣᱟᱹᱨ ᱢᱮᱱᱟᱜ ᱛᱚ, ᱚᱲᱟᱜ ᱫᱩᱣᱟᱹᱨ ᱦᱚᱸ ᱵᱟᱹᱠᱤᱱ ᱵᱟᱹᱜᱤᱭᱟᱜ ᱠᱟᱱᱟ᱾ ᱟᱨ ᱱᱚᱸᱰᱮ ᱧᱮᱞᱮᱫ ᱠᱤᱱᱟ ᱠᱚ, ᱢᱤᱫ ᱦᱚᱲ ᱫᱟᱜ ᱠᱚ ᱟᱹᱜᱩ ᱴᱚᱠᱚ ᱞᱟᱹᱜᱤᱫ ᱠᱚ ᱫᱚᱦᱚ ᱟᱠᱟᱫᱮᱭᱟ ᱟᱨᱠᱤ᱾ ᱟᱫᱚ ᱦᱟᱯᱮ ᱱᱟᱜ ᱠᱷᱟᱱ ᱚᱱᱟ ᱤᱠᱳ ᱠᱟᱛᱮ ᱪᱮᱫ ᱠᱚ ᱞᱟᱹᱭ ᱫᱟᱠᱚ ᱰᱟᱠᱛᱟᱨ ᱠᱚ ᱟᱨᱠᱤ᱾ ᱟᱨ ᱢᱟᱭᱟᱢ ᱠᱚ ᱦᱩᱭ ᱠᱟᱱᱟ᱾ ᱵᱚᱭᱚᱥ ᱦᱩᱭ ᱞᱮᱱᱠᱷᱟᱱ ᱫᱚ ᱟᱫᱚ ᱚᱱᱠᱟ ᱦᱩᱭᱩᱜ ᱜᱮᱭᱟ ᱠᱷᱟᱱ ᱚᱥᱩᱵᱤᱫᱷᱟ, ᱵᱟᱝ ᱫᱚ ᱵᱟᱝ᱾ ᱟᱫᱚ ᱫᱟᱠᱟ ᱞᱮ ᱪᱚᱸᱫᱟᱭᱟ ᱦᱟᱯᱮ, ᱢᱤᱫ ᱫᱷᱟᱣ ᱞᱮ ᱫᱟᱠᱟ ᱠᱟᱜᱼᱟ ᱢᱤᱫ ᱤᱭᱟᱹ᱾ ᱟᱨ ᱜᱟᱯᱟ ᱫᱚ ᱱᱟᱜ ᱟᱨ ᱡᱷᱟᱲᱜᱨᱟᱢ ᱪᱟᱞᱟᱣ ᱦᱩᱭᱩᱜᱼᱟ ᱱᱟᱜ, ᱟᱭᱳ ᱠᱟᱹᱴᱤᱡ ᱤᱧ ᱜᱚᱲᱚᱣᱟᱭᱟ ᱠᱷᱟᱱ ᱟᱨᱠᱤ᱾ ᱴᱷᱤᱠ ᱜᱮᱭᱟ, ᱟᱫᱚ ᱪᱚᱸᱫᱟ ᱵᱟᱥᱟᱝ ᱦᱩᱭ ᱞᱮᱱ ᱜᱮ᱾ ᱟᱭᱳ ᱦᱚᱸᱭ ᱞᱟᱹᱭᱫᱟ ᱞᱟᱸᱜᱟ ᱞᱟᱸᱜᱟ, ᱥᱮᱛᱟᱜ ᱫᱚᱭ ᱞᱟᱹᱭᱫᱟ ᱫᱚᱢᱮ ᱞᱟᱸᱜᱟ ᱜᱤᱧ ᱵᱩᱡᱷᱟᱹᱣᱫᱟ, ᱟᱨ ᱛᱤ ᱡᱟᱸᱜᱟ ᱠᱚ ᱠᱟᱹᱴᱤᱡ ᱯᱷᱩᱞᱟᱹᱣ ᱯᱷᱩᱞᱟᱹᱜ ᱠᱟᱱ ᱛᱟᱭᱟ, ᱟᱨ ᱞᱟᱸᱜᱟ ᱥᱟᱦᱮᱫ ᱠᱚ ᱠᱟᱹᱴᱤᱡ ᱠᱚᱥᱴᱚᱜ ᱠᱟᱱᱟᱭ ᱥᱟᱦᱮᱫ ᱛᱮ᱾ ᱟᱨ ᱵᱟᱵᱟ ᱦᱚᱸ ᱚᱱᱮ ᱨᱟᱱ ᱠᱚᱭ ᱡᱚᱢᱟ, ᱚᱱᱮ ᱥᱤᱨᱟᱹ ᱠᱚᱨᱮᱱᱟᱜ ᱨᱟᱱ ᱠᱚ, ᱟᱨ ᱚᱱᱟ ᱨᱟᱱ ᱠᱚᱭ ᱡᱚᱢ ᱞᱮᱠᱷᱟᱱ ᱟᱫᱚ ᱫᱚᱢᱮ ᱤᱭᱟᱹᱜᱼᱟ, ᱞᱟᱸᱜᱟᱜᱼᱟᱭ᱾ ᱛᱷᱟᱯᱟᱲ ᱛᱷᱩᱯᱩᱲ᱾ ᱛᱟᱨᱯᱚᱨᱮ ᱟᱭᱳ, ᱪᱮᱫ ᱞᱮᱠᱟᱢ ᱵᱩᱡᱷᱟᱹᱣ ᱫᱟ ᱟᱭᱳ? ᱥᱟᱥ ᱱᱤᱥᱟᱥ ᱠᱚᱥᱴᱚ, ᱤᱧ ᱫᱚ ᱥᱟᱦᱮᱫ ᱨᱮ ᱡᱟᱞᱟᱧ ᱵᱩᱡᱷᱟᱹᱣ ᱮᱫᱟ, ᱥᱟᱥ ᱱᱤᱥᱟᱥ᱾ ᱥᱟᱦᱮᱫ ᱨᱮ ᱡᱟᱞᱟᱭ ᱵᱩᱡᱷᱟᱹᱣ ᱮᱫᱟ᱾ ᱟᱨ ᱱᱚᱜᱼᱚᱭ ᱦᱚᱲᱢᱚ ᱛᱤ ᱡᱟᱸᱜᱟ ᱠᱚ ᱱᱚᱰᱮ ᱤᱭᱟᱹᱜ ᱠᱟᱱ ᱛᱤᱧᱟᱹ ᱛᱚ, ᱢᱚᱴᱟ ᱯᱷᱩᱞᱟᱹᱜ ᱠᱟᱱᱟ᱾ ᱯᱷᱩᱞᱟᱹᱜ ᱠᱟᱱ ᱛᱟᱭᱟ ᱦᱚᱲᱢᱚ ᱛᱤ ᱡᱟᱸᱜᱟ ᱠᱚ᱾ ᱥᱟᱦᱮᱫ ᱠᱚᱭ ᱞᱟᱹᱭᱫᱟ, ᱥᱟᱦᱮᱫ ᱠᱚ ᱠᱟᱹᱴᱤᱡ ᱦᱟᱹᱭ ᱯᱷᱟᱹᱭ ᱵᱟᱝ? 5-6 ᱫᱤᱱ, ᱦᱳᱭ, ᱱᱤᱭᱟᱹ 5-6 ᱫᱤᱱ ᱫᱚ ᱠᱚᱥᱴᱚᱧ ᱵᱩᱡᱷᱟᱹᱣ ᱮᱫᱟ, ᱩᱱᱫᱤᱱ ᱫᱚ ᱵᱟᱝ ᱚᱱᱠᱟ, ᱢᱟᱱᱮ ᱩᱱ ᱫᱚ ᱠᱚᱢ ᱧᱚᱜ ᱛᱟᱦᱮᱸ ᱞᱮᱱᱟ, ᱱᱤᱭᱟᱹ 5-6 ᱫᱤᱱ ᱫᱚ ᱵᱮᱥᱤ ᱠᱟᱱ ᱛᱤᱧᱟᱹ᱾ ᱦᱳᱭ, ᱟᱫᱚ ᱠᱤᱱ ᱞᱟᱹᱭᱫᱟ ᱠᱟᱹᱴᱤᱡ ᱞᱤᱧ ᱫᱟᱲᱮ ᱜᱮᱭᱟ ᱛᱚ ᱱᱟᱥᱮᱱᱟᱜ, ᱟᱫᱚ ᱞᱟᱹᱭᱫᱟ ᱠᱤᱱ ᱡᱚᱢ ᱫᱟᱲᱮᱭᱟᱜ ᱠᱟᱱᱟᱞᱤᱧ᱾ ᱡᱚᱢ ᱫᱟᱲᱮᱭᱟᱜ ᱠᱟᱱᱟ ᱠᱤᱱ, ᱟᱫᱚ ᱠᱤᱱ ᱞᱟᱹᱭᱫᱟ ᱚᱲᱟᱜ ᱨᱮᱜᱮ ᱞᱤᱧ ᱛᱟᱦᱮᱱ ᱦᱟᱛᱟᱲᱚᱜᱼᱟ ᱟᱨᱠᱤ᱾ ᱟᱨ ᱵᱟᱠᱷᱟᱱ ᱫᱚ ᱩᱱᱠᱤᱱ ᱵᱟᱹᱵᱩ ᱛᱟᱹᱠᱤᱱ ᱢᱮᱱᱟᱜ ᱠᱤᱱᱟ ᱟᱨᱠᱤ, ᱤᱧ ᱨᱮᱱ ᱵᱚᱭᱦᱟ ᱟᱨᱠᱤ, ᱢᱤᱫᱴᱟᱝ ᱡᱷᱟᱲᱜᱨᱟᱢ ᱨᱮ ᱢᱤᱫᱴᱟᱝ ᱢᱮᱱᱟᱭᱟ, ᱟᱨ ᱢᱤᱫᱴᱟᱝ ᱫᱚ ᱢᱮᱫᱽᱱᱤᱯᱩᱨ ᱨᱮ ᱢᱮᱱᱟᱭᱟ᱾ ᱟᱫᱚ ᱞᱟᱹᱭᱫᱟ ᱱᱤᱛᱚᱜ ᱠᱷᱚᱱᱟᱜ ᱞᱤᱧ ᱛᱟᱦᱮᱱᱟ, ᱟᱫᱚ ᱚᱲᱟᱜ ᱫᱩᱣᱟᱹᱨ ᱛᱟᱦᱞᱮᱢ ᱵᱟᱹᱜᱤ ᱦᱚᱴᱚᱣᱟᱜᱼᱟ, ᱧᱤᱨ ᱵᱟᱹᱜᱤ ᱦᱚᱴᱚᱣᱟᱜ ᱟᱢ ᱡᱷᱚᱛᱚ᱾ ᱟᱨ ᱚᱲᱟᱜ ᱨᱮᱠᱷᱟᱱ ᱫᱚ ᱟᱹᱰᱤ ᱠᱤᱪᱷᱩ ᱦᱚᱲ ᱠᱚ ᱦᱟᱱᱛᱮ ᱱᱟᱛᱮ ᱠᱷᱚᱱ ᱠᱚ ᱦᱤᱡᱩᱜᱼᱟ, ᱧᱮᱯᱮᱞᱚᱜ ᱧᱟᱯᱟᱢ ᱦᱩᱭᱩᱜ, ᱤᱱᱟᱹ ᱠᱚ ᱟᱨᱠᱤ᱾ ᱟᱫᱚ ᱚᱸᱰᱮ ᱫᱚ ᱚᱠᱚᱭ ᱪᱟᱞᱟᱜᱼᱟᱭ ᱱᱟᱦᱟᱜ? ᱦᱳᱭ, ᱦᱳᱭ, ᱦᱳᱭ᱾ ᱫᱤᱥᱚᱢ ᱠᱚᱨᱮ ᱠᱷᱟᱱ ᱫᱚ, ᱦᱳᱭ, ᱚᱱᱟ ᱠᱚᱞᱤᱧ ᱵᱷᱟᱵᱽᱱᱟ ᱪᱤᱱᱛᱟᱹ ᱠᱟᱛᱮ ᱚᱱᱠᱟ ᱛᱮᱞᱤᱧ ᱵᱟᱝ ᱦᱟᱱᱛᱮ ᱢᱚᱱᱮ ᱵᱟᱭ ᱴᱟᱱᱟᱣᱟ᱾ ᱦᱳᱭ, ᱟᱨ ᱱᱚᱰᱮ ᱫᱚ ᱟᱫᱚ ᱩᱭᱦᱟᱹᱨ ᱟᱹᱪᱩᱨ ᱢᱮ, ᱡᱟᱦᱟᱸᱭ ᱜᱮ ᱟᱡᱨᱮᱱ ᱟᱭᱳᱨᱮᱱ ᱮᱱᱛᱮᱫ ᱢᱮᱱᱟᱜ ᱠᱚᱣᱟ, ᱩᱱᱠᱩ ᱠᱚ ᱵᱚᱭᱦᱟ ᱠᱚ ᱢᱮᱱᱟᱜ ᱠᱚᱛᱟᱭᱟ, ᱛᱚ ᱩᱱᱠᱩ ᱠᱚᱠᱚ ᱦᱤᱡᱩᱜᱼᱟ ᱱᱚᱰᱮ ᱠᱷᱟᱱ ᱫᱚ ᱢᱤᱫ ᱜᱷᱟᱹᱲᱤᱡ ᱛᱮᱠᱚ ᱦᱮᱡ ᱜᱚᱫᱚᱜᱼᱟ, ᱧᱮᱞ ᱤᱫᱤ ᱠᱤᱱᱟ ᱠᱚ᱾ ᱟᱨ ᱟᱛᱳ ᱠᱚᱨᱮ ᱦᱚᱸ ᱡᱟᱦᱟᱸᱭ ᱜᱮ ᱦᱟᱯᱮ ᱵᱚᱞᱚ ᱜᱚᱫ ᱱᱟᱠᱚ, ᱚᱱᱠᱟ ᱜᱮ ᱦᱮᱱᱟᱜ ᱠᱚᱣᱟ᱾ ᱢᱮᱱᱟᱜ ᱠᱚᱣᱟ ᱚᱱᱠᱟ ᱜᱮ᱾ ᱟᱫᱚ ᱱᱟᱜ ᱵᱟᱡᱟᱨ ᱨᱮ ᱛᱟᱦᱮᱸ ᱞᱮᱱᱠᱷᱟᱱ ᱢᱟ ᱛᱚ ᱟᱵᱚ ᱫᱚ ᱚᱱᱟ ᱜᱩᱱᱰᱤ ᱵᱷᱤᱛᱨᱤ ᱨᱮᱵᱚ ᱛᱟᱦᱮᱱᱟ, ᱚᱲᱟᱜ ᱵᱷᱤᱛᱨᱤ ᱨᱮ᱾ ᱟᱨ ᱱᱚᱣᱟ ᱠᱚᱨᱮ ᱠᱷᱟᱱ ᱫᱚᱢ ᱪᱚᱞᱟ ᱯᱷᱮᱞᱟᱭᱟ, ᱤᱱᱟᱹ ᱠᱚ᱾ ᱪᱟᱥ ᱠᱚᱫᱚ ᱵᱟᱹᱠᱤᱱ ᱪᱟᱥᱟ, ᱟᱫᱚ ᱪᱟᱥ ᱠᱟᱹᱢᱤ ᱫᱚ ᱵᱟᱝ, ᱠᱟᱹᱢᱤ ᱫᱚ ᱵᱟᱹᱞᱤᱧ, ᱠᱟᱹᱢᱤ ᱫᱚ ᱵᱟᱝ, ᱮᱢᱱᱤ ᱤᱥᱤᱱ ᱵᱟᱥᱟᱝ ᱡᱚᱢ ᱧᱩ ᱜᱮ ᱛᱟᱹᱠᱤᱱ ᱠᱟᱹᱢᱤ᱾ ᱟᱫᱚ ᱤᱱᱟᱹᱜᱮ ᱠᱷᱟᱱ ᱠᱟᱹᱴᱤᱡ ᱤᱥᱤᱱ ᱵᱟᱥᱟᱝ ᱫᱚ ᱦᱩᱭᱩᱜ ᱜᱮᱭᱟ ᱠᱷᱟᱱ, ᱚᱱᱟ ᱛᱚ ᱟᱫᱚ ᱞᱟᱸᱜᱟ ᱠᱟᱹᱴᱤᱡ ᱦᱚᱲᱢᱚ ᱠᱷᱟᱨᱟᱯ ᱜᱮᱛᱟᱭ ᱛᱮ᱾ ᱤᱱᱟᱹ ᱠᱚᱜᱮ, ᱡᱟᱦᱟᱱᱟᱜ ᱠᱟᱹᱢᱤ ᱫᱚ ᱵᱟᱝᱟ᱾ ᱦᱳᱭ, ᱦᱳᱭ, ᱦᱳᱭ᱾ ᱥᱟᱦᱟᱱ ᱥᱟᱠᱟᱢ ᱚᱲᱟᱜ ᱨᱮᱜᱮ ᱡᱷᱚᱛᱚᱣᱟᱜ ᱠᱚ ᱡᱚᱜᱟᱲ ᱟᱠᱟᱫᱟ ᱱᱟᱦᱟᱜ᱾ ᱦᱳᱭ᱾ ᱟᱫᱚ ᱤᱥᱤᱱ ᱜᱮ ᱠᱷᱟᱱ ᱱᱮᱛᱟᱨ ᱱᱤᱛᱚᱜ ᱢᱟᱛᱚ ᱚᱱᱮ ᱟᱵᱚ ᱛᱚ ᱪᱟᱣᱞᱮ ᱠᱚᱠᱚ ᱮᱢᱟ ᱵᱚᱱ ᱠᱟᱱᱛᱮ ᱟᱫᱚ ᱤᱱᱟᱹ ᱛᱮᱜᱮ ᱪᱟᱞᱟᱜ ᱠᱟᱱᱟ ᱟᱨᱠᱤ᱾ ᱟᱫᱚ ᱚᱱᱟᱛᱮ ᱥᱚᱝᱥᱟᱨ ᱫᱚ᱾ ᱟᱫᱚ ᱦᱚᱸᱜᱼᱚᱭ ᱱᱟ ᱚᱱᱮ ᱡᱚᱜ ᱵᱟᱲᱟ ᱠᱤᱫᱤᱧ, ᱵᱟᱹᱠᱤᱱ ᱡᱚᱜ ᱠᱟᱫᱟ᱾ ᱤᱭᱟᱹ ᱦᱚᱸ ᱥᱮᱛᱟ ᱦᱚᱸ ᱞᱟᱹᱭᱫᱟᱭ ᱫᱚᱢᱮ ᱠᱷᱟᱨᱟᱯ ᱜᱮ ᱵᱩᱡᱷᱟᱹᱣ ᱫᱟ, ᱞᱟᱸᱜᱟ ᱵᱩᱡᱷᱟᱹᱣ ᱫᱟ, ᱵᱟᱭ ᱟᱫᱚ ᱱᱤᱡᱮ ᱮᱠᱞᱟᱢ ᱛᱟᱦᱮᱸ ᱞᱮᱱᱠᱷᱟᱱ ᱟᱫᱚᱢ ᱞᱟᱹᱭᱟ, "ᱦᱟᱯᱮ ᱠᱟᱹᱢᱤ ᱜᱤᱭᱟᱹᱧ, ᱡᱚᱢ ᱜᱤᱭᱟᱹᱧ", ᱚᱱᱠᱟᱭᱟᱢ ᱢᱚᱱᱮ ᱠᱚ᱾ ᱦᱳᱭ, ᱦᱳᱭ᱾ ᱟᱹᱰᱤ ᱠᱤᱪᱷᱩ ᱢᱚᱱᱮ ᱠᱚᱦᱚᱸ ᱪᱮᱫ ᱠᱚᱪᱚ ᱟᱨᱚᱢ ᱪᱤᱱᱛᱟᱹ ᱩᱭᱦᱟᱹᱨ ᱵᱷᱟᱵᱽᱱᱟᱭᱟᱢ᱾ ᱦᱟᱯᱮᱧ ᱡᱚᱢ ᱜᱤᱭᱟᱹᱧ, ᱛᱮᱭᱟᱨ ᱜᱤᱭᱟᱹᱧ, ᱳᱭ ᱟᱨᱠᱤ ᱚᱱᱠᱟ ᱛᱮᱢ ᱜᱟᱹᱯᱷᱞᱟᱹᱛᱤᱭᱟ᱾ ᱦᱳᱭ, ᱟᱫᱚ ᱱᱩᱠᱤᱱ ᱫᱚ ᱴᱟᱭᱤᱢ ᱨᱮᱠᱤᱱ ᱚᱱᱠᱟ ᱠᱤᱱ ᱡᱚᱢ ᱫᱟ, ᱴᱟᱭᱤᱢ ᱨᱮᱫᱚ᱾ ᱦᱟᱯᱮ ᱱᱟᱜ ᱤᱥᱤᱱ ᱜᱮᱭᱟᱞᱤᱧ ᱱᱟᱜ ᱠᱷᱟᱱ, ᱫᱩᱲᱩᱵ ᱠᱟᱱ ᱠᱷᱟᱱ ᱦᱚᱭᱛᱳ ᱫᱩᱲᱩᱵ ᱠᱟᱱ ᱠᱟᱱᱟᱭ᱾ ᱵᱟᱨᱦᱮ ᱥᱮᱫ ᱨᱮ ᱡᱟᱦᱟᱸᱭ ᱥᱟᱞᱟᱜ ᱦᱚᱭᱛᱳ ᱛᱷᱩᱛᱤ ᱠᱟᱱ ᱠᱷᱟᱱ ᱛᱷᱩᱛᱤ ᱠᱟᱱ ᱜᱮᱭᱟ ᱡᱮ ᱴᱟᱭᱤᱢ ᱨᱮ ᱠᱟᱹᱴᱤᱡ ᱤᱥᱤᱱ ᱵᱟᱥᱟᱝ ᱠᱟᱛᱮ ᱞᱤᱧ ᱡᱚᱢᱟ, ᱚᱱᱟ ᱵᱟᱝ᱾ ᱟᱫᱚ ᱦᱚᱸᱜᱼᱚᱭ ᱛᱚ ᱧᱮᱞ ᱧᱮᱞ ᱛᱮ ᱤᱧ ᱫᱚ 5ᱴᱟ ᱨᱤᱧ ᱩᱰᱩᱝ ᱠᱟᱱᱟ, ᱡᱷᱟᱲᱜᱨᱟᱢ ᱞᱳᱠᱟᱞ ᱛᱤᱧ ᱦᱮᱡ ᱮᱱᱟ᱾ ᱱᱚᱣᱟ 5:40 ᱨᱮ ᱨᱟᱭᱤᱴ ᱴᱟᱭᱤᱢ ᱜᱮ ᱟᱲᱟᱜ ᱠᱟᱫᱟᱭ᱾ ᱟᱨ ᱚᱱᱛᱮ ᱡᱷᱟᱲᱜᱨᱟᱢ ᱦᱮᱡ ᱠᱟᱛᱮ ᱦᱚᱸ ᱚᱸᱰᱮ ᱠᱟᱹᱴᱤᱡ ᱤᱧ ᱴᱤᱯᱷᱤᱱ ᱠᱮᱫᱟ, ᱴᱤᱯᱷᱤᱱ ᱠᱟᱛᱮ ᱟᱨ ᱵᱟᱥ ᱛᱮᱦᱚᱸ ᱞᱚᱜᱚᱱ ᱜᱤᱧ ᱦᱮᱡ ᱮᱱᱟ᱾ ᱟᱨᱚ ᱚᱱᱟ ᱡᱷᱟᱲᱜᱨᱟᱢ ᱠᱷᱚᱱᱟᱜ ᱵᱟᱥ ᱛᱮ ᱠᱟᱠᱩ ᱨᱤᱧ ᱟᱬᱜᱚᱭᱮᱱᱟ᱾ ᱛᱚ ᱠᱟᱠᱩ ᱠᱷᱚᱱ ᱱᱚᱛᱮ ᱟᱨᱚ ᱴᱳᱴᱳ ᱛᱤᱧ ᱦᱮᱡ ᱮᱱᱟ᱾ ᱴᱳᱴᱳ 40 ᱴᱟᱠᱟ, 50 ᱴᱟᱠᱟ ᱚᱱᱠᱟ ᱠᱚ ᱦᱟᱛᱟᱣᱟ ᱟᱨᱠᱤ᱾ ᱡᱟᱠᱮ ᱡᱮᱢᱚᱱ᱾ ᱦᱳᱭ, ᱚᱸᱰᱮ ᱠᱷᱚᱱ ᱜᱮ ᱚᱱᱟ ᱫᱚ ᱨᱚᱯᱚᱲ ᱦᱩᱭᱩᱜᱼᱟ᱾ ᱦᱳᱭ᱾ ᱚᱠᱚᱭ ᱫᱚ 50 ᱴᱟᱠᱟ ᱠᱚ ᱞᱟᱹᱭᱟ, ᱟᱫᱚᱢ ᱞᱟᱹᱭ ᱞᱮᱠᱷᱟᱱ 40 ᱴᱟᱠᱟ᱾ ᱦᱳᱭ, ᱟᱫᱚ ᱚᱱᱟ ᱫᱚ ᱟᱬᱜᱚᱱ ᱜᱮᱭᱟ ᱠᱚ, ᱦᱳᱭ᱾ ᱜᱮᱭᱟ ᱠᱚ᱾ ᱚᱱᱠᱟ 40-50 ᱴᱟᱠᱟ ᱠᱚ ᱦᱟᱛᱟᱣᱟ, ᱢᱤᱫ ᱦᱚᱲᱮᱢ ᱦᱤᱡᱩᱜᱼᱟ ᱟᱨ ᱢᱚᱬᱮ ᱦᱚᱲᱮᱢ ᱦᱤᱡᱩᱜᱼᱟ᱾ ᱴᱷᱤᱠ ᱜᱮᱭᱟ, ᱛᱚᱸᱜᱮ ᱨᱮᱜᱮ ᱛᱟᱦᱮᱱ ᱛᱟᱵᱚᱱ ᱯᱮ᱾ ᱟᱫᱚ ᱤᱥᱤᱱ ᱵᱟᱥᱟᱝ ᱜᱮ ᱦᱟᱯᱮ ᱪᱮᱫ ᱞᱮ ᱤᱥᱤᱱᱟ, ᱧᱮᱞ ᱞᱮᱜᱤᱧ ᱪᱮᱫ ᱦᱚᱸ᱾ ᱢᱟᱱᱮ ᱪᱮᱫ ᱠᱚ ᱵᱟᱡᱟᱨ ᱠᱚ ᱢᱮᱱᱟᱜ ᱛᱟᱹᱠᱤᱱᱟ, ᱦᱟᱯᱮ ᱵᱟᱝ ᱧᱮᱞ ᱦᱩᱭ ᱠᱟᱱᱟ᱾ ᱟᱫᱚ ᱵᱟᱡᱟᱨ ᱠᱚᱫᱚ ᱠᱚ ᱟᱹᱜᱩ ᱠᱟᱫᱟ ᱱᱟᱜ᱾ ᱟᱫᱚ ᱩᱱᱠᱩ ᱱᱟᱜ ᱵᱚᱠᱚᱧ ᱛᱟᱠᱚ ᱠᱚ ᱦᱮᱡ ᱞᱮᱱᱟ ᱛᱚ, ᱟᱫᱚ ᱵᱟᱡᱟᱨ ᱠᱚᱫᱚ ᱡᱟᱹᱱᱤᱡ ᱠᱚ ᱵᱟᱡᱟᱨ ᱴᱟᱡᱟᱨ ᱦᱚᱴᱚ ᱠᱟᱫᱟ᱾ ᱟᱫᱚ ᱚᱱᱟ ᱠᱚᱜᱮ ᱠᱟᱹᱴᱤᱡ ᱤᱥᱤᱱ ᱦᱚᱞᱟ ᱜᱮᱠᱚ ᱪᱟᱞᱟᱣ ᱮᱱᱟ ᱛᱚ, ᱟᱫᱚ ᱥᱟᱨᱮᱡ ᱯᱟᱨᱮᱡ ᱦᱳᱭ, ᱩᱱᱠᱩ ᱠᱚ ᱦᱮᱡ ᱞᱮᱱ ᱛᱟᱦᱮᱸᱫ, ᱟᱫᱚ ᱦᱚᱞᱟ ᱜᱮᱠᱚ ᱨᱩᱣᱟᱹᱲ ᱠᱟᱱᱟ᱾ ᱩᱱᱠᱩ ᱜᱤᱫᱽᱨᱟᱹ ᱠᱚᱣᱟᱜ ᱦᱚᱸ ᱯᱟᱲᱦᱟᱣ ᱠᱚ ᱢᱮᱱᱟᱜ ᱛᱟᱠᱚᱣᱟ ᱟᱨᱠᱤ᱾ ᱟᱫᱚ ᱠᱚ ᱨᱩᱣᱟᱹᱲ ᱠᱟᱱᱟ᱾ ᱟᱫᱚ ᱦᱟᱯᱮ ᱟᱨ ᱪᱚᱸᱫᱟ ᱞᱮᱜᱮᱞᱮ ᱟᱞᱮ, ᱡᱮ ᱤᱥᱤᱱ ᱞᱮᱜᱮᱞᱮ, ᱪᱮᱫ ᱞᱮ ᱤᱥᱤᱱ ᱟᱫᱚ ᱩᱱᱤ ᱫᱚ ᱟᱨᱚ ᱱᱚᱛᱮ ᱨᱮᱜᱮ ᱠᱟᱹᱢᱤᱭᱮᱫᱟᱭ, ᱟᱞᱮ ᱥᱩᱨ ᱥᱮᱫ ᱨᱮᱜᱮ ᱱᱟᱦᱟᱜ᱾ ᱟᱫᱚ ᱚᱱᱟ ᱚᱯᱷᱤᱥ ᱠᱟᱛᱮ ᱚᱲᱟᱜ ᱥᱮᱫ ᱦᱚᱸᱭ ᱦᱮᱡ ᱜᱚᱫᱚᱜ ᱜᱮᱭᱟ ᱱᱟᱦᱟᱜ᱾ ᱦᱳᱭ, ᱦᱳᱭ᱾ ᱦᱮᱡ ᱜᱚᱫᱚᱜᱼᱟᱭ᱾ ᱩᱱᱤ ᱵᱚᱠᱚᱧ ᱫᱚ ᱟᱫᱚ ᱱᱚᱝᱠᱟ ᱛᱮᱜᱮ ᱦᱟᱱᱟ ᱞᱟᱞᱜᱚᱲ ᱥᱮᱫ ᱨᱮ ᱠᱟᱹᱢᱤ ᱛᱟᱭ ᱛᱚ᱾ ᱟᱫᱚ ᱦᱤᱡᱩᱜ ᱥᱮᱱᱚᱜ ᱟᱫᱚ ᱵᱚᱞᱚ ᱜᱚᱫᱚᱜ ᱜᱮᱭᱟ᱾ ᱦᱟᱸᱰᱮ ᱫᱚ ᱵᱚᱨᱚᱝ ᱴᱟᱱᱟᱜ ᱠᱟᱱᱟ, ᱦᱟᱱᱠᱩ ᱦᱟᱸᱰᱮ ᱦᱮᱱᱟᱜ ᱠᱚᱣᱟ, ᱮᱭ ᱠᱟᱨᱚᱱ ᱛᱮ ᱦᱟᱸᱰᱮ ᱪᱟᱞᱟᱜ ᱠᱟᱱᱟ᱾ ᱦᱳᱭ, ᱵᱟᱠᱷᱟᱱ ᱫᱚ ᱱᱚᱸᱰᱮ ᱠᱷᱚᱱᱟᱜ ᱫᱚ ᱛᱟᱨᱟ ᱜᱷᱚᱱᱴᱟ, ᱞᱟᱞᱜᱚᱲ ᱫᱚ ᱛᱟᱨᱟ ᱜᱷᱚᱱᱴᱟ ᱞᱟᱜᱟᱜ ᱛᱟᱭᱟ᱾ ᱛᱟᱞᱟ ᱜᱷᱚᱱᱴᱟ ᱞᱟᱜᱟᱜ ᱛᱟᱭᱟ ᱜᱟᱹᱰᱤ ᱛᱮ᱾ ᱵᱮᱥᱤ ᱫᱚ ᱛᱟᱞᱟ ᱜᱷᱚᱱᱴᱟᱧ ᱞᱟᱹᱭ ᱮᱫᱟ ᱟᱨᱠᱤ, ᱚᱱᱟ ᱠᱷᱚᱱ ᱵᱮᱥᱤ ᱫᱚ ᱵᱟᱝ ᱞᱟᱜᱟᱜ ᱛᱟᱭᱟ᱾ ᱦᱳᱭ, ᱦᱳᱭ᱾ ᱴᱷᱤᱠ ᱜᱮᱭᱟ ᱛᱟᱦᱚᱞᱮ, ᱛᱚᱸᱜᱮ ᱨᱮᱜᱮ ᱛᱟᱦᱮᱱ ᱯᱮ ᱟᱯᱮ, ᱟᱫᱚᱞᱮ ᱤᱥᱤᱱ ᱞᱮᱜᱮ ᱱᱤᱛᱚᱜ ᱫᱚ᱾ ᱱᱟᱥᱛᱟ ᱞᱟᱹᱜᱤᱫ ᱜᱮᱞᱮ ᱟᱫᱚᱞᱮ ᱫᱟᱠᱟ ᱞᱮ ᱪᱚᱸᱫᱟᱭᱟ ᱟᱫᱚ᱾ ᱦᱮᱸ, ᱴᱷᱤᱠ ᱟᱪᱷᱮ᱾ ᱛᱚ ᱛᱮᱦᱮᱧ ᱫᱚ ᱥᱳᱢᱵᱟᱨ ᱠᱟᱱᱟ, 19 ᱛᱟᱹᱨᱤᱠᱷ᱾ ᱟᱨ ᱦᱚᱞᱟ ᱫᱚ ᱠᱟᱹᱴᱤᱡ ᱠᱟᱹᱢᱤ ᱛᱟᱦᱮᱸ ᱠᱟᱱᱟ, ᱵᱟᱹᱧ ᱥᱮᱴᱮᱨ ᱫᱟᱲᱮᱭᱟᱫᱟᱹᱧ᱾ ᱟᱫᱚ ᱟᱹᱞᱤᱧ ᱫᱚ ᱵᱟᱱᱟ ᱦᱚᱲ ᱫᱚ ᱛᱮᱦᱮᱧ ᱵᱟᱹᱞᱤᱧ ᱦᱮᱡ ᱠᱟᱱᱟ᱾ ᱟᱨ ᱤᱧ ᱮᱠᱞᱟ ᱜᱤᱧ ᱦᱮᱡ ᱠᱟᱱᱟ᱾ ᱟᱭᱳᱣᱟᱜ ᱱᱚᱝᱠᱟ ᱠᱟᱹᱴᱤᱡ ᱩᱱᱤ ᱦᱚᱸ ᱞᱟᱸᱜᱟ ᱞᱟᱸᱜᱟ ᱵᱩᱡᱷᱟᱹᱣ ᱫᱟᱭ ᱧᱮᱞ ᱤᱫᱤ᱾ ᱟᱨ ᱵᱟᱲᱟᱭ ᱜᱮᱭᱟ ᱯᱮ ᱛᱚ, ᱦᱚᱯᱚᱱ ᱮᱨᱟ ᱢᱟ ᱡᱟᱶᱟᱭ ᱞᱮᱠᱚ ᱠᱷᱟᱱ ᱫᱤᱱ ᱢᱟ ᱵᱟᱠᱚ ᱦᱮᱡ ᱫᱟᱲᱮᱭᱟᱜᱼᱟ᱾ ᱛᱚ ᱦᱮᱡ ᱠᱟᱹᱱᱟᱹᱧ᱾ ᱟᱨ ᱦᱚᱸᱜᱼᱚᱭ ᱦᱮᱡ ᱠᱟᱛᱮ ᱵᱟᱹᱥᱭᱟᱹᱢ ᱦᱚᱸ ᱦᱩᱭᱩᱜ ᱠᱟᱱᱟ, ᱟᱵᱟᱨ ᱪᱮᱫ ᱦᱚᱸ ᱵᱟᱹᱠᱤᱱ ᱪᱤᱠᱟᱹ ᱠᱟᱫᱟ᱾ ᱟᱫᱚ ᱦᱟᱯᱮ ᱤᱥᱤᱱ ᱵᱟᱥᱟᱝ ᱦᱩᱭᱩᱜᱼᱟ ᱱᱤᱛᱚᱜ ᱫᱚ ᱠᱟᱹᱴᱤᱡ᱾ ᱪᱮᱫ ᱠᱚ ᱱᱟᱜ ᱤᱧ ᱤᱥᱤᱱ ᱫᱟ, ᱦᱟᱯᱮ ᱪᱮᱫ ᱠᱚ ᱢᱮᱱᱟᱜᱼᱟ᱾ ᱥᱟᱱᱟᱢ ᱠᱚᱜᱮ ᱡᱚᱦᱟᱨ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱦᱩᱭᱩᱜ ᱠᱟᱱᱟ ᱥᱳᱢᱵᱟᱨ, ᱢᱟᱱᱮ 19 ᱯᱷᱮᱵᱽᱨᱩᱣᱟᱨᱤ᱾ ᱟᱨ ᱵᱟᱵᱟ ᱛᱟᱠᱚ ᱚᱲᱟᱜ ᱤᱧ ᱦᱮᱡ ᱠᱟᱱᱟ᱾ ᱟᱨ ᱟᱹᱰᱤ ᱵᱷᱳᱨ ᱨᱮᱜᱮᱧ, ᱦᱟᱱᱮ ᱞᱟᱹᱭ ᱞᱮᱠᱷᱟᱱ ᱦᱟᱱᱮ ᱟᱸᱜᱟ ᱨᱮᱜᱮᱧ ᱵᱮᱨᱮᱫ ᱠᱟᱱᱟ᱾ ᱟᱨ ᱴᱳᱴᱳ ᱦᱚᱸ ᱵᱟᱹᱧ ᱧᱟᱢᱮᱫ ᱛᱟᱦᱮᱸᱫ ᱥᱟᱸᱛᱨᱟᱜᱟᱹᱪᱷᱤ ᱠᱷᱚᱱ᱾ ᱛᱚ ᱠᱤᱪᱷᱩᱴᱟ ᱛᱟᱲᱟᱢ ᱠᱟᱛᱮ ᱴᱳᱴᱳᱧ ᱧᱟᱢ ᱠᱮᱫᱟ ᱥᱴᱮᱥᱚᱱ᱾ ᱩᱱᱫᱚ ᱢᱟᱱᱮ 5ᱴᱟ ᱫᱚ ᱠᱟᱹᱴᱤᱡ ᱟᱹᱭᱩᱵ ᱟᱹᱭᱩᱵ ᱧᱚᱜ ᱜᱮ ᱧᱮᱞᱚᱜ ᱠᱟᱱ ᱛᱟᱦᱮᱸᱫ᱾ ᱛᱚ ᱛᱟᱞᱟ ᱦᱚᱨ ᱨᱤᱧ ᱧᱟᱢ ᱠᱮᱫᱟ ᱴᱳᱴᱳ, ᱚᱱᱠᱟ ᱠᱟᱛᱮ ᱜᱤᱧ ᱦᱮᱡ ᱮᱱᱟ᱾ ᱟᱨ ᱦᱚᱸᱜᱼᱚᱭ ᱦᱮᱡ ᱥᱮᱴᱮᱨ ᱠᱟᱹᱱᱟᱹᱧ᱾ ᱦᱮᱡ ᱥᱮᱴᱮᱨ ᱠᱟᱛᱮ ᱟᱫᱚ ᱚᱲᱟᱜ ᱫᱩᱣᱟᱹᱨ ᱠᱚᱦᱚᱸ ᱵᱟᱹᱠᱤᱱ ᱡᱚᱜ ᱯᱷᱟᱨᱪᱟ ᱠᱟᱫᱟ᱾ ᱚᱱᱮ ᱟᱫᱚᱧ ᱚᱱᱟ ᱠᱚ ᱦᱚᱸᱜᱼᱚᱭ ᱡᱚᱜ ᱵᱟᱲᱟ ᱠᱟᱫᱟ ᱟᱨᱠᱤ᱾ ᱟᱨ ᱜᱟᱯᱟ ᱫᱚ ᱱᱟᱜ ᱠᱷᱟᱱ, ᱜᱟᱯᱟ ᱫᱚ 20 ᱛᱟᱹᱨᱤᱠᱷ ᱠᱟᱱᱟ, ᱜᱟᱯᱟ ᱫᱚ ᱱᱟᱜ ᱟᱭᱳ ᱠᱟᱹᱴᱤᱡ ᱟᱨᱚ ᱰᱟᱠᱛᱟᱨ ᱴᱷᱮᱱ ᱠᱟᱹᱴᱤᱡ ᱜᱚᱲᱚᱣᱟᱭ ᱦᱩᱭᱩᱜᱼᱟ ᱟᱨᱠᱤ᱾ ᱚᱱᱟ ᱤᱠᱳ ᱴᱤᱠᱳ ᱠᱟᱹᱴᱤᱡ ᱠᱚ ᱞᱟᱹᱭ ᱠᱟᱫᱟ ᱯᱚᱨᱤᱠᱠᱷᱟ᱾ ᱛᱚ ᱠᱟᱹᱴᱤᱡ ᱜᱟᱯᱟ ᱤᱭᱟᱹ ᱠᱟᱛᱮ ᱟᱫᱚ ᱱᱟᱜ ᱤᱧ ᱪᱟᱞᱟᱜᱼᱟ ᱟᱨᱠᱤ᱾ ᱴᱷᱤᱠ ᱜᱮᱭᱟ, ᱟᱯᱮ ᱛᱚᱸᱜᱮ ᱨᱮ ᱛᱟᱦᱮᱱ ᱯᱮ᱾ ᱱᱚᱣᱟ ᱫᱚ ᱯᱟᱞᱚᱱ ᱟᱲᱟᱜ, ᱯᱟᱞᱚᱱ ᱟᱲᱟᱜ ᱤᱧ ᱜᱮᱫ ᱞᱮᱜᱮ᱾ ᱠᱤᱨᱤᱧ ᱞᱮᱫᱟ ᱠᱤᱱ ᱯᱟᱞᱚᱱ ᱟᱲᱟᱜ, ᱟᱹᱜᱩ ᱞᱮᱫᱟ ᱠᱚ᱾ ᱯᱟᱞᱚᱱ ᱟᱲᱟᱜ, ᱵᱮᱸᱜᱟᱲ ᱠᱚ᱾ ᱵᱟᱹᱵᱩ ᱜᱮ ᱮᱱᱛᱮ ᱵᱟᱡᱟᱨ ᱟᱠᱟᱫᱟ᱾ ᱢᱤᱫᱴᱟᱝ ᱜᱷᱚᱱᱴᱚ ᱵᱮᱱᱟᱣ ᱦᱩᱭᱩᱜᱼᱟ᱾ ᱵᱮᱸᱜᱟᱲ ᱢᱤᱫᱴᱟᱝ ᱢᱮᱥᱟᱭᱟ᱾ ᱛᱤᱥ ᱦᱚᱸ ᱚᱱᱛᱮ ᱫᱚ ᱴᱚᱢᱮᱴᱳ ᱛᱤᱱᱟᱹᱜ ᱠᱟᱛᱮ? ᱥᱚᱥᱛᱟ ᱟᱠᱟᱱᱟ᱾ ᱚᱱᱛᱮ ᱦᱚᱸ 20 ᱴᱟᱠᱟ, ᱦᱳᱭ᱾ 15 ᱴᱟᱠᱟ ᱠᱚ ᱮᱢᱚᱜ ᱠᱟᱱᱟ ᱵᱟᱡᱟᱨ ᱥᱮᱫ᱾ ᱦᱳᱭ, ᱱᱚᱛᱮ ᱦᱚᱸ ᱠᱷᱟᱨᱟᱯ᱾ ᱟᱨ ᱩᱱᱠᱩ ᱟᱨ ᱱᱚᱝᱠᱟ ᱢᱟᱞᱦᱟᱱ, ᱢᱟᱞᱦᱟᱱ ᱠᱟᱹᱴᱤᱡ ᱠᱟᱹᱴᱤᱡ ᱢᱟᱞᱦᱟᱱ, ᱢᱟᱱᱮ ᱱᱚᱛᱮ ᱫᱚ ᱚᱲᱟᱜ ᱨᱮᱱᱟᱜ ᱢᱟᱞᱦᱟᱱ ᱜᱮ, ᱠᱤᱨᱤᱧ ᱫᱚ ᱵᱟᱝ ᱜᱮ ᱛᱟᱦᱮᱸ ᱠᱟᱱᱟ᱾ ᱠᱟᱹᱴᱤᱡ ᱢᱟᱞᱦᱟᱱᱤᱧ ᱢᱮᱥᱟᱜᱼᱟ ᱟᱨ ᱟᱹᱞᱩ ᱠᱟᱹᱴᱤᱡ᱾ ᱴᱷᱤᱠ ᱜᱮᱭᱟ, ᱜᱮᱫ ᱨᱮᱰᱤ ᱠᱤᱫᱤᱧ, ᱟᱫᱚ ᱤᱥᱤᱱ ᱦᱩᱭᱩᱜᱼᱟ᱾ ᱦᱟᱯᱮ ᱤᱧ ᱫᱚ ᱯᱟᱞᱚᱝ ᱟᱲᱟᱜ ᱤᱧ ᱩᱛᱩᱭ ᱛᱟᱵᱚᱱᱟ᱾ ᱯᱟᱞᱚᱝ ᱟᱲᱟᱜ ᱟᱨ ᱚᱱᱮ ᱵᱮᱸᱜᱟᱲ ᱠᱚ, ᱢᱟᱞᱦᱟᱱ ᱠᱚ, ᱟᱹᱞᱩ ᱠᱚ, ᱪᱮᱫ ᱠᱚ ᱢᱮᱱᱟᱜᱼᱟ᱾ ᱛᱟᱨᱯᱚᱨᱮ ᱱᱟᱜ ᱩᱛᱩ ᱤᱧ ᱤᱥᱤᱱᱟ, ᱛᱟᱨᱯᱚᱨᱮ ᱫᱟᱠᱟ ᱪᱚᱸᱫᱟ ᱦᱩᱭᱩᱜᱼᱟ᱾ ᱟᱨ ᱪᱮᱫ ᱱᱟᱜ ᱢᱩᱱᱜᱟᱹ ᱠᱚ ᱵᱟᱦᱟ ᱟᱠᱟᱱᱟ ᱫᱚᱢᱮ, ᱥᱤᱵᱤᱞ ᱜᱮ ᱧᱮᱞᱚᱜ ᱠᱟᱱᱟ᱾ ᱵᱟᱡᱟᱨ ᱥᱮᱫ ᱨᱮᱫᱚ 400 ᱴᱟᱠᱟ ᱠᱟᱛᱮ ᱠᱤᱞᱳ ᱢᱩᱱᱜᱟᱹ ᱵᱟᱦᱟ᱾ ᱵᱷᱟᱹᱡᱤ ᱢᱮ ᱜᱟᱯᱟ, ᱡᱚᱢ ᱨᱮᱭᱟᱜ ᱴᱷᱤᱠ ᱵᱟᱹᱱᱩᱜᱼᱟ ᱱᱟᱦᱟᱜ ᱜᱟᱯᱟ ᱫᱚ᱾ ᱛᱮᱦᱮᱧ ᱨᱮᱜᱮ ᱡᱚᱢ ᱢᱮ᱾ ᱟᱫᱚ ᱥᱟᱨᱟᱫᱤᱱ ᱟᱹᱜᱩᱭᱟᱢ᱾ ᱵᱮᱸᱜᱟᱲ ᱠᱚ, ᱢᱟᱞᱦᱟᱱ ᱠᱚ, ᱟᱹᱞᱩ ᱠᱚ ᱟᱨ ᱯᱟᱞᱚᱝ ᱟᱲᱟᱜ ᱤᱧ ᱢᱮᱥᱟᱭᱟ ᱱᱚᱣᱟ ᱥᱟᱞᱟᱜ᱾ ᱱᱚᱣᱟ ᱢᱟᱲᱟᱝ ᱤᱥᱤᱱ ᱞᱟᱹᱜᱤᱫ, ᱛᱟᱨᱯᱚᱨᱮ ᱧᱮᱞ ᱦᱩᱭᱩᱜᱼᱟ ᱪᱮᱫ ᱤᱥᱤᱱᱟ᱾ ᱟᱨ ᱢᱩᱱᱜᱟᱹ ᱵᱟᱦᱟ ᱠᱟᱱᱟ, ᱢᱩᱱᱜᱟᱹ ᱵᱟᱦᱟ ᱠᱟᱹᱴᱤᱡ ᱡᱚᱢ ᱦᱩᱭᱩᱜᱼᱟ᱾ ᱩᱱᱤ ᱫᱚ ᱯᱟᱞᱚᱱ ᱟᱲᱟᱜ ᱫᱟᱜ ᱥᱮ ᱨᱟᱥᱮ ᱛᱟᱦᱮᱸ ᱠᱚᱛᱮ ᱡᱚᱢ ᱟᱠᱟᱫᱟᱹᱧ ᱯᱟᱹᱦᱤᱞ᱾ ᱞᱟᱦᱟ ᱩᱱ ᱫᱚ ᱯᱟᱞᱚᱱ ᱟᱲᱟᱜ ᱠᱚᱠᱚ ᱨᱟᱥᱮ ᱛᱟᱦᱮᱸ ᱠᱚ᱾ ᱫᱟᱜ ᱥᱮ ᱨᱟᱥᱮ, ᱟᱹᱰᱤ ᱪᱮᱦᱨᱟ᱾ ᱦᱚᱛᱚᱫ ᱟᱲᱟᱜ, ᱛᱟᱨᱯᱚᱨᱮ ᱯᱟᱞᱚᱱ ᱟᱲᱟᱜ᱾ ᱟᱨ ᱥᱟᱦᱟᱱ ᱪᱩᱞᱦᱟᱹ ᱥᱮᱸᱜᱮᱞ ᱫᱚ ᱢᱤᱫ ᱜᱷᱟᱹᱲᱤᱡ ᱛᱮ, ᱵᱮᱥᱤ ᱜᱷᱟᱹᱲᱤᱡ ᱵᱟᱝ ᱞᱟᱜᱟᱜᱼᱟ ᱤᱥᱤᱱ, ᱟᱹᱰᱤ ᱞᱚᱜᱚᱱ ᱤᱥᱤᱱᱚᱜᱼᱟ᱾ ᱥᱟᱦᱟᱱ ᱠᱚᱫᱚ ᱚᱲᱟᱜ ᱨᱮᱱᱟᱜ ᱜᱮ ᱫᱚᱢᱮ ᱫᱟᱨᱮ ᱠᱚ ᱢᱮᱱᱟᱜᱼᱟ ᱟᱹᱱᱤᱡ᱾ ᱟᱨ ᱥᱮᱬᱟ ᱥᱮᱬᱟ ᱥᱚᱱᱟᱡᱷᱩᱨᱤ ᱫᱟᱨᱮ ᱠᱚ ᱢᱮᱱᱟᱜᱼᱟ ᱟᱹᱱᱤᱡ᱾ ᱢᱚᱴᱟ ᱢᱚᱴᱟ ᱫᱚᱠᱚ ᱟᱹᱠᱷᱨᱤᱧᱟ ᱟᱨ ᱥᱟᱦᱟᱱ ᱞᱮᱠᱟᱱᱟᱜ ᱠᱚᱫᱚ ᱠᱚ ᱥᱟᱦᱟᱱᱟ᱾ ᱫᱤᱥᱚᱢ ᱥᱮᱫ ᱫᱚ ᱫᱟᱜ ᱵᱷᱟᱜᱮ ᱛᱚ, ᱟᱫᱚ ᱡᱟᱦᱟᱸ ᱞᱮᱠᱟ ᱜᱮ ᱤᱥᱤᱱᱟ, ᱟᱫᱚ ᱟᱹᱰᱤ ᱥᱤᱵᱤᱞᱟ, ᱪᱤᱠᱟᱹᱱ ᱪᱮᱦᱨᱟ᱾ ᱴᱷᱤᱠ ᱜᱮᱭᱟ, ᱪᱚᱞᱚ ᱟᱫᱚ ᱤᱥᱤᱱᱚᱜ ᱠᱟᱱᱟ ᱵᱟᱹᱭ ᱵᱟᱹᱭᱛᱮ, ᱤᱥᱤᱱ ᱡᱟᱣᱨᱟ ᱞᱮᱱ ᱜᱮ᱾ ᱠᱟᱹᱴᱤᱡ ᱤᱧ ᱛᱮᱱ ᱠᱟᱛᱟ ᱠᱚᱜᱮ᱾ ᱱᱚᱜᱼᱚᱭ ᱛᱚᱨᱟ ᱢᱩᱱᱜᱟᱹ ᱵᱟᱦᱟ, ᱢᱩᱱᱜᱟᱹ ᱵᱟᱦᱟᱧ ᱛᱤᱭᱳᱜ ᱞᱮᱜᱮ᱾ ᱱᱚᱜᱼᱚᱭ ᱛᱚᱨᱟ ᱢᱩᱱᱜᱟᱹ ᱵᱟᱦᱟ ᱵᱷᱟᱹᱡᱤᱭᱟᱹᱧ ᱠᱟᱹᱴᱤᱡ, ᱛᱤᱭᱳᱜ ᱞᱮᱜᱤᱧ᱾ ᱱᱚᱜᱼᱚᱭ ᱛᱚᱨᱟ ᱢᱩᱱᱜᱟᱹ ᱵᱟᱦᱟ ᱟᱨ ᱠᱟᱹᱴᱤᱡ ᱤᱧ ᱛᱤᱭᱳᱜᱟ, ᱟᱫᱚ ᱵᱷᱟᱹᱡᱤᱭᱟᱹᱧ᱾ ᱚᱱᱟ ᱫᱟᱨᱮ ᱨᱮᱱᱟᱜ ᱠᱟᱹᱴᱤᱡ ᱤᱧ ᱛᱤᱭᱳᱜᱟ᱾ ᱱᱚᱜᱼᱚᱭ ᱛᱚᱨᱟ ᱢᱤᱫ ᱩᱛᱩ, ᱢᱤᱫ ᱵᱷᱟᱹᱡᱤ ᱦᱩᱭᱩᱜᱼᱟ᱾ ᱴᱷᱤᱠ ᱜᱮᱭᱟ, ᱟᱫᱚ ᱤᱱᱟᱹᱜ ᱜᱤᱧ ᱛᱤᱭᱳᱜᱟ᱾ ᱩᱛᱩ ᱠᱟᱹᱴᱤᱡ ᱤᱧ ᱧᱮᱞ ᱜᱚᱫ ᱞᱮᱜᱮ ᱪᱮᱫ ᱞᱮᱠᱟ ᱠᱟᱱᱟ᱾ ᱥᱟᱥᱟᱝ ᱵᱩᱞᱩᱝ ᱤᱧ ᱞᱟᱜᱟᱣ ᱠᱟᱫᱟ ᱟᱨ ᱴᱚᱢᱮᱴᱳ ᱢᱤᱫᱴᱟᱝ ᱤᱧ ᱢᱮᱥᱟ ᱠᱟᱫᱟ, ᱜᱚᱴᱟᱞ ᱛᱮᱜᱤᱧ ᱢᱮᱥᱟ ᱠᱟᱫᱟ᱾ ᱟᱫᱚᱧ ᱜᱮᱡᱮᱨᱟᱜ ᱠᱷᱟᱡ ᱤᱥᱤᱱ ᱦᱮᱡ ᱜᱚᱫ ᱟᱠᱟᱱᱟ᱾ ᱟᱨ ᱠᱟᱹᱴᱤᱡ ᱴᱚᱢᱮᱴᱳᱧ ᱤᱭᱟᱹ ᱦᱚᱪᱚᱣᱟᱜ ᱜᱮ, ᱟᱨ ᱠᱟᱹᱴᱤᱡ ᱤᱧ ᱛᱮᱱ ᱞᱮᱜᱮ᱾ ᱱᱤᱛᱚᱜ ᱫᱚᱧ ᱧᱮᱞ ᱞᱮᱛᱤᱧ ᱜᱮ, ᱤᱥᱤᱱᱮᱱ ᱛᱤᱧᱟ᱾ ᱴᱚᱢᱮᱴᱳ ᱠᱟᱹᱴᱤᱡ ᱤᱧ ᱜᱮᱡᱮᱨ ᱯᱚᱥᱟᱜᱟ᱾ ᱱᱚᱣᱟ ᱫᱚ ᱱᱚᱝᱠᱟ ᱨᱮᱜᱮᱧ ᱟᱬᱜᱚᱭᱟ, ᱟᱸᱡᱮᱫᱚᱜᱼᱟ ᱠᱷᱟᱡ᱾ ᱤᱥᱤᱱ ᱟᱠᱟᱱᱟ, ᱟᱹᱞᱩ ᱴᱟᱹᱞᱩ ᱡᱚᱛᱚ ᱦᱩᱭ ᱠᱟᱱᱟ᱾ ᱟᱨ ᱱᱚᱣᱟ ᱱᱟᱜ ᱵᱷᱟᱹᱡᱤ, ᱢᱩᱱᱜᱟᱹ ᱟᱲᱟᱜ, ᱢᱩᱱᱜᱟᱹ ᱵᱟᱦᱟ, ᱱᱚᱣᱟ ᱠᱟᱹᱴᱤᱡ ᱤᱧ ᱵᱷᱟᱹᱡᱤᱭᱟ᱾ ᱛᱟᱦᱚᱞᱮ ᱠᱷᱟᱡ ᱜᱮ ᱦᱩᱭᱱᱟ, ᱫᱟᱠᱟ ᱪᱚᱸᱫᱟ ᱦᱩᱭᱩᱜᱼᱟ᱾ ᱴᱷᱤᱠ ᱜᱮᱭᱟ, ᱟᱬᱜᱚ ᱞᱮᱜᱤᱧ, ᱱᱚᱣᱟ ᱫᱚ ᱦᱩᱭᱱᱟ᱾